ᱛᱮᱦᱮᱧ ᱢᱚᱛᱚ ᱢᱩᱞᱩᱠ ᱨᱮᱱ ᱥᱟᱸᱜᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱩᱭᱦᱟᱹᱨ ᱫᱤᱥᱟᱹᱛᱮ ᱥᱮ ᱫᱤᱥᱚᱢ ᱨᱮᱱ ᱢᱟᱹᱱᱟᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚᱣᱟᱜ ᱩᱭᱦᱟᱹᱨ ᱫᱤᱥᱟᱹᱛᱮ ᱱᱚᱣᱟ ᱢᱚᱛᱚ ᱢᱩᱞᱩᱠ ᱫᱤᱥᱚᱢ ᱢᱮᱞ ᱥᱮᱸᱫᱽᱨᱟ ᱜᱟᱯᱟ ᱜᱮ ᱦᱩᱭᱩᱜ ᱠᱟᱱᱟ᱾ ᱟᱹᱰᱤ ᱢᱟᱹᱱ ᱨᱟᱹᱥᱠᱟᱹ ᱥᱟᱞᱟᱜ ᱛᱮ ᱱᱚᱣᱟ ᱢᱮᱞ ᱥᱮᱸᱫᱽᱨᱟ ᱨᱮ ᱥᱟᱱᱟᱢ ᱢᱟᱹᱱᱟᱱ ᱢᱟᱹᱡᱷᱤ ᱵᱟᱵᱟ ᱥᱟᱯᱟᱵ ᱛᱮᱠᱚᱣᱟᱜ ᱟᱹᱭᱩᱨ ᱛᱮ ᱥᱮ ᱯᱟᱨᱜᱟᱱᱟ ᱵᱟᱵᱟ ᱠᱚ ᱟᱹᱭᱩᱨ ᱥᱚᱫᱚᱨ ᱛᱮ ᱥᱟᱱᱟᱢ ᱥᱤᱠᱟᱹᱨᱤᱭᱟᱹ ᱜᱚᱢᱠᱮ ᱠᱚ ᱜᱟᱯᱟ ᱢᱚᱛᱚ ᱢᱩᱞᱩᱠ ᱢᱮᱞ ᱥᱮᱸᱫᱽᱨᱟ ᱱᱟᱭ ᱱᱟᱯᱟᱭ ᱛᱮ ᱡᱟᱹᱛᱤᱭᱟᱹᱨᱤ ᱥᱟᱯᱟᱵ ᱟᱛᱮ ᱵᱚᱱ ᱥᱮᱸᱫᱽᱨᱟᱭᱟ᱾ ᱟᱨ ᱟᱵᱚ ᱱᱚᱣᱟ ᱥᱩᱛᱟᱹᱱ ᱴᱟᱺᱰᱤ ᱥᱟᱹᱠᱷᱤ ᱥᱚᱵᱷᱟᱭᱟᱵᱚᱱ᱾ ᱥᱩᱛᱟᱹᱱ ᱴᱟᱺᱰᱤ ᱨᱮ ᱟᱠᱷᱲᱟ ᱡᱚᱲᱟᱣ ᱞᱮᱠᱟᱛᱮ ᱵᱤᱨ ᱥᱤᱝᱨᱟᱹᱭ ᱥᱩᱛᱟᱹᱱ ᱴᱟᱺᱰᱤ ᱨᱤᱱᱤᱡ ᱠᱷᱩᱸᱰᱤᱭᱟᱹ ᱜᱩᱨᱩ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟᱜ ᱛᱤᱛᱮ ᱟᱠᱷᱲᱟ ᱡᱚᱲᱟᱣ ᱮᱛᱚᱦᱚᱵᱚᱜᱼᱟ᱾ ᱥᱟᱶ ᱥᱟᱶᱛᱮ ᱥᱚᱢᱟᱡᱽ ᱥᱩᱥᱟᱹᱨᱤᱭᱟᱹ ᱢᱟᱱᱚᱛᱟᱱ ᱞᱚᱵᱚ ᱢᱩᱨᱢᱩ ᱜᱚᱢᱠᱮ ᱨᱮᱱ ᱥᱟᱯᱟᱵ ᱛᱮᱠᱚ ᱥᱮᱴᱮᱨ ᱠᱚ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱟᱹᱛᱩ ᱫᱤᱥᱚᱢ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱦᱩᱫᱤᱥᱤᱭᱟᱹ ᱥᱩᱥᱟᱹᱨᱤᱭᱟᱹ ᱜᱚᱢᱠᱮ ᱠᱚ, ᱢᱟᱹᱱᱟᱱ ᱥᱤᱠᱟᱹᱨᱤᱭᱟᱹ ᱜᱚᱢᱠᱮ ᱠᱚ, ᱜᱟᱯᱟ ᱫᱚ ᱴᱟᱠᱟ ᱯᱚᱴᱚᱢ, ᱞᱟᱰᱮ ᱯᱚᱴᱚᱢ ᱟᱛᱮ, ᱡᱟᱹᱛᱤᱭᱟᱹᱨᱤ ᱥᱟᱯᱟᱵ ᱟᱛᱮ, ᱥᱟᱠᱣᱟ ᱚᱨᱚᱝ ᱥᱟᱶ ᱥᱟᱶ ᱛᱮᱜᱮ ᱟᱯᱟᱱ ᱟᱹᱯᱤᱱ ᱟᱹᱭᱩᱨᱤᱡ ᱠᱚᱣᱟᱜ ᱟᱹᱭᱩᱨ ᱛᱮ ᱢᱮᱞ ᱥᱮᱸᱫᱽᱨᱟ ᱚᱠᱛᱚ ᱵᱚᱱ ᱥᱟᱹᱠᱷᱤ ᱥᱚᱵᱷᱟᱭ ᱢᱟ᱾ ᱢᱟ ᱮᱱᱠᱷᱟᱱ ᱟᱛᱟᱝ ᱫᱟᱨᱟᱢ ᱨᱮ ᱢᱮᱱᱟᱜ ᱠᱚᱣᱟ ᱢᱚᱛᱚ ᱢᱩᱞᱩᱠ ᱥᱩᱛᱤᱜᱟᱰᱟ ᱢᱟᱹᱡᱷᱤ ᱵᱟᱵᱟ ᱥᱟᱶᱛᱮ ᱥᱟᱱᱟᱢ ᱢᱟᱹᱱᱟᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚ, ᱡᱚᱦᱟᱨ ᱜᱮ᱾